ᱜᱮ, ᱚᱱᱟ ᱫᱚ ᱤᱧ ᱴᱷᱮᱱ ᱜᱮ ᱦᱟᱸᱜ, ᱤᱧᱟᱹᱜ ᱜᱮ ᱚᱱᱟ ᱫᱚ ᱠᱷᱟᱴᱚ ᱜᱮ, ᱱᱚᱣᱟ ᱫᱚ ᱡᱤᱞᱤᱧ ᱧᱚᱜ ᱜᱮ᱾ ᱥᱟᱱᱟᱢ ᱠᱚ ᱡᱚᱦᱟᱨ ᱜᱮ᱾ ᱛᱚᱵᱮ ᱛᱤᱦᱤᱧ ᱫᱚᱧ ᱦᱮᱡ ᱠᱟᱱᱟ ᱢᱩᱥᱞᱟᱹ ᱵᱟᱡᱟᱨ, ᱢᱮᱛᱟᱜ ᱢᱮ ᱢᱩᱥᱞᱟᱹ ᱮᱨᱤᱭᱟ ᱨᱮᱭᱟᱜ ᱵᱟᱡᱟᱨ ᱨᱮ᱾ ᱟᱫᱚ ᱫᱮᱞᱟ ᱛᱷᱚᱲᱟ ᱱᱚᱣᱟ ᱵᱟᱡᱟᱨ ᱵᱚᱱ ᱫᱟᱬᱟ ᱠᱟᱜ ᱨᱮᱜᱮ ᱵᱚᱱ ᱧᱮᱞᱟ᱾ ᱦᱚᱸᱜᱼᱚᱭ ᱵᱚᱱ ᱧᱮᱞ ᱮᱫᱟ, ᱮᱠᱮᱱ ᱢᱟᱱᱮ ᱱᱩᱠᱩ ᱜᱮᱠᱚ ᱧᱮᱞᱚᱜ ᱠᱟᱱᱟ, ᱮᱴᱟᱜ ᱮᱴᱟᱜ ᱡᱟᱹᱛ ᱠᱚᱫᱚ ᱩᱱᱟᱹᱜ ᱵᱟᱠᱚ ᱧᱮᱞᱚᱜ ᱠᱟᱱᱟ᱾ ᱟᱫᱚ ᱱᱚᱣᱟ ᱵᱟᱡᱟᱨ ᱫᱟᱬᱟ ᱵᱟᱲᱟᱭ ᱛᱷᱚᱲᱟ ᱜᱟᱱ ᱞᱮ ᱦᱮᱡ ᱠᱟᱱᱟ ᱢᱤᱫ ᱜᱷᱟᱹᱲᱤ, ᱪᱮᱫ ᱞᱮᱠᱟ ᱦᱩᱭᱩᱜ ᱠᱟᱱᱟ, ᱛᱤᱱᱟᱹᱜ ᱜᱟᱱ ᱦᱚᱲ ᱠᱚᱠᱚ ᱡᱟᱨᱣᱟᱜ ᱠᱟᱱᱟ, ᱚᱱᱟ ᱠᱚ ᱛᱷᱚᱲᱟ ᱞᱮ ᱧᱮᱞ ᱮᱫᱟ᱾ ᱧᱮᱞ ᱟᱵᱚᱱ ᱵᱮᱥ ᱜᱮ, ᱵᱟᱡᱟᱨ ᱫᱚ ᱟᱹᱰᱤ ᱢᱚᱡᱽ ᱢᱚᱡᱽ ᱠᱤᱪᱨᱤᱡ ᱠᱷᱟᱹᱰᱩᱣᱟᱹ ᱠᱚᱠᱚ ᱫᱚᱠᱟᱱ ᱮᱫᱟ ᱟᱨ ᱟᱹᱰᱤ ᱵᱮᱥ ᱜᱮ ᱦᱩᱭᱩᱜ ᱠᱟᱱᱟ᱾ ᱟᱫᱚ ᱫᱮᱞᱟ ᱱᱚᱣᱟ ᱵᱟᱡᱟᱨ ᱧᱮᱞ ᱵᱷᱮᱫ ᱨᱮᱜᱮ ᱵᱚᱱ ᱛᱟᱦᱮᱱᱟ, ᱚᱠᱟ ᱠᱚᱨᱮ ᱞᱮ ᱫᱟᱬᱟᱱ ᱠᱟᱱᱟ ᱛᱷᱚᱲᱟᱧ ᱧᱮᱞ ᱦᱚᱪᱚ ᱵᱚᱱᱟ᱾ ᱛᱚᱵᱮ ᱦᱚᱸᱜᱼᱚᱭ ᱵᱚᱱ ᱧᱮᱞ ᱮᱫᱟ, ᱟᱹᱰᱤ ᱵᱮᱥ ᱜᱮ ᱦᱩᱭᱩᱜ ᱠᱟᱱᱟ᱾ ᱱᱚᱜᱼᱚᱭ ᱱᱚᱝᱠᱟ ᱠᱚ ᱫᱚᱠᱟᱱ ᱮᱫᱟ᱾ ᱛᱤᱱᱟᱹᱜ ᱞᱟᱹᱴᱩ ᱜᱟᱹᱰᱤ ᱛᱮᱜᱮᱧ ᱦᱮᱡ ᱠᱟᱱᱟ᱾ ᱛᱚᱵᱮ ᱱᱤᱛᱚᱜ ᱫᱚᱞᱮ ᱦᱮᱡ ᱮᱱᱟ ᱦᱟᱹᱠᱩ ᱫᱚᱠᱟᱱ, ᱟᱨ ᱱᱚᱣᱟ ᱫᱚ ᱮᱠᱮᱱ ᱦᱟᱹᱠᱩ ᱫᱚᱠᱟᱱ ᱠᱟᱱᱟ᱾ ᱟᱹᱰᱤ ᱵᱷᱤᱲ᱾ ᱱᱚᱣᱟ ᱫᱚ ᱢᱚᱴᱚᱨ ᱯᱟᱭᱤᱯ ᱠᱟᱱᱟ, ᱚᱠᱟ ᱫᱚ ᱯᱞᱟᱥᱴᱤᱠ ᱨᱮᱭᱟᱜ, ᱟᱨ ᱫᱟᱢ ᱠᱚᱢ ᱜᱮᱭᱟ, 150, 200 ᱵᱟᱱᱰᱤᱞ ᱨᱮ᱾ ᱳᱡᱚᱱ ᱦᱤᱥᱟᱹᱵ ᱠᱟᱱᱟ, ᱟᱢ ᱛᱤᱱᱟᱹᱜ ᱫᱟᱢᱤ ᱨᱮᱭᱟᱜ ᱡᱟᱹᱨᱩᱲᱟᱢᱟ᱾ ᱛᱚᱵᱮ ᱱᱤᱛᱚᱜ ᱫᱚᱞᱮ ᱥᱮᱴᱮᱨᱱᱟ, ᱢᱟᱱᱮ ᱯᱟᱞᱮᱝ ᱥᱮ ᱟᱞᱱᱟ ᱟᱞᱢᱟᱨᱤ ᱫᱚᱠᱟᱱ, ᱜᱚᱰᱨᱮᱡᱽ ᱫᱚᱠᱟᱱ, ᱥᱳᱯᱷᱟ ᱠᱚ ᱢᱮᱱᱟᱜᱼᱟ᱾ ᱟᱫᱚ ᱫᱮᱞᱟ ᱛᱤᱱᱟᱹᱜ ᱢᱟᱨᱟᱝᱟ ᱚᱱᱟ ᱫᱚᱠᱟᱱᱤᱧ ᱧᱮᱞ ᱦᱚᱪᱚ ᱵᱚᱱᱟ᱾ ᱫᱮᱞᱟ ᱵᱚᱱ ᱧᱮᱞ ᱠᱟᱜ ᱨᱮᱜᱮ᱾ ᱟᱞᱱᱟ ᱧᱮᱞ ᱜᱮ ᱛᱤᱱᱟᱹᱜ ᱡᱷᱟᱠᱟᱥ ᱧᱮᱞᱚᱜ ᱠᱟᱱᱟ᱾ ᱟᱞᱱᱟ ᱛᱤᱱᱟᱹᱜ ᱡᱷᱟᱠᱟᱥ ᱧᱮᱞᱚᱜ ᱠᱟᱱᱟ ᱢᱟᱢᱤ᱾ ᱦᱮᱸ? ᱱᱚᱜᱼᱚᱭ ᱯᱮ ᱧᱮᱞ ᱫᱟᱲᱮᱭᱟᱜ ᱠᱟᱱᱟ, ᱟᱹᱰᱤ ᱵᱮᱥ ᱵᱮᱥ, ᱟᱹᱰᱤ ᱢᱚᱡᱽ ᱢᱚᱡᱽ, ᱟᱹᱰᱤ ᱡᱷᱟᱠᱟᱥ ᱡᱷᱟᱠᱟᱥ ᱢᱟᱱᱮ ᱠᱚ ᱫᱚᱠᱟᱱ ᱠᱟᱫᱟ᱾ ᱟᱨ ᱟᱹᱰᱤ ᱞᱟᱹᱴᱩ ᱫᱚᱠᱟᱱ ᱠᱟᱱᱟ, ᱱᱚᱝᱠᱟᱱ ᱫᱚᱠᱟᱱ ᱫᱚ ᱩᱫᱟᱞᱜᱩᱲᱤ ᱨᱮ ᱵᱟᱹᱱᱩᱜᱼᱟ᱾ ᱟᱨ ᱱᱚᱜᱼᱚᱭ ᱥᱳᱯᱷᱟ, ᱱᱚᱣᱟ ᱟᱢ ᱛᱤᱱᱟᱹᱜ ᱫᱟᱢᱤ ᱨᱮᱭᱟᱜ ᱡᱟᱹᱨᱩᱲᱟᱢ ᱠᱟᱱᱟ, ᱱᱚᱰᱮ 20, 40, 50 ᱦᱟᱡᱟᱨ ᱨᱮᱭᱟᱜ ᱢᱮᱱᱟᱜᱼᱟ, ᱥᱮ ᱚᱱᱟ ᱠᱷᱚᱱ 12,000, 10,000 ᱨᱮᱭᱟᱜ ᱦᱚᱸᱢ ᱧᱟᱢᱟ, ᱢᱟᱱᱮ ᱠᱳᱣᱟᱞᱤᱴᱤ᱾ ᱟᱨ ᱱᱚᱣᱟ ᱫᱚ ᱯᱟᱞᱮᱝ ᱠᱟᱱᱟ, ᱱᱚᱣᱟ ᱯᱟᱞᱮᱝ ᱦᱚᱸ ᱢᱟᱱᱮ 20, 30, 40, 50 ᱦᱟᱡᱟᱨ ᱨᱮᱭᱟᱜ ᱢᱮᱱᱟᱜᱼᱟ᱾ ᱟᱫᱚ ᱟᱢ ᱛᱤᱱᱟᱹᱜ ᱦᱟᱡᱟᱨ ᱨᱮᱭᱟᱜ ᱡᱤᱱᱤᱥ ᱡᱟᱹᱨᱩᱲᱟᱢ ᱠᱟᱱᱟ? ᱥᱳᱯᱷᱟ ᱯᱮ ᱧᱮᱞ ᱮᱫᱟ, ᱟᱹᱰᱤ ᱢᱟᱱᱮ ᱵᱮᱥ ᱵᱮᱥ ᱢᱮᱱᱟᱜᱼᱟ᱾ ᱟᱨ ᱠᱳᱣᱟᱞᱤᱴᱤ ᱞᱮᱠᱟᱛᱮ ᱫᱟᱢ ᱫᱚ ᱟᱨ ᱡᱟᱧ ᱵᱩᱡᱷᱟᱹᱣ ᱵᱟᱲᱟᱭᱮᱫᱟ ᱥᱮ ᱞᱮ ᱧᱮᱞ ᱚᱱᱩᱢᱟᱱᱮᱫ ᱠᱟᱱᱟ, ᱞᱮ ᱠᱩᱞᱤᱭᱮᱫ ᱠᱚ ᱠᱟᱱᱟ, ᱩᱫᱟᱞᱜᱩᱲᱤ ᱠᱷᱚᱱ ᱫᱚ ᱛᱷᱚᱲᱟ ᱠᱚᱢ ᱧᱚᱜ ᱜᱮᱭᱟ᱾ ᱱᱚᱣᱟ ᱠᱚᱫᱚ ᱜᱚᱰᱨᱮᱡᱽ ᱠᱟᱱᱟ, ᱰᱨᱮᱥᱤᱝ ᱟᱭᱱᱟ ᱠᱚ ᱢᱮᱱᱟᱜᱼᱟ, ᱜᱚᱰᱨᱮᱡᱽ ᱟᱞᱢᱟᱨᱤ ᱠᱚ ᱢᱮᱱᱟᱜᱼᱟ ᱱᱚᱰᱮ, ᱟᱨ ᱥᱩᱴᱠᱮᱥ ᱠᱚᱦᱚᱸ ᱢᱮᱱᱟᱜᱼᱟ᱾ ᱵᱚᱞᱮ ᱟᱢ ᱚᱠᱟᱴᱟᱜ ᱡᱤᱱᱤᱥ ᱡᱟᱹᱨᱩᱲᱟᱢᱟ, ᱚᱱᱮᱧ ᱢᱮᱱ ᱠᱮᱫ, ᱩᱫᱟᱞᱜᱩᱲᱤ ᱨᱮᱫᱚ ᱱᱚᱝᱠᱟᱱ ᱞᱟᱹᱴᱩ ᱫᱚᱠᱟᱱ ᱫᱚ ᱵᱟᱹᱱᱩᱜᱼᱟ᱾ ᱟᱨ ᱱᱚᱰᱮ ᱱᱚᱜᱼᱚᱭ ᱛᱤᱱᱟᱹᱜ ᱞᱮ ᱫᱟᱬᱟᱱ ᱠᱟᱱᱟ, ᱢᱤᱫᱴᱮᱡ ᱫᱚᱠᱟᱱ ᱠᱟᱱ ᱜᱮᱭᱟ, ᱟᱨ ᱱᱚᱜᱼᱚᱭ ᱟᱹᱣᱨᱤ ᱞᱮ ᱫᱟᱬᱟ ᱯᱩᱨᱟᱹᱣᱟ᱾ ᱟᱹᱰᱤ ᱢᱟᱨᱟᱝ ᱫᱚᱠᱟᱱ ᱠᱟᱱᱟ, ᱟᱹᱰᱤ ᱞᱟᱹᱴᱩ ᱠᱟᱱᱟ, ᱟᱨ ᱟᱹᱰᱤ ᱵᱮᱥ ᱵᱮᱥ ᱡᱤᱱᱤᱥ ᱠᱚ ᱢᱮᱱᱟᱜᱼᱟ, ᱟᱹᱰᱤ ᱫᱟᱹᱢᱤ ᱫᱟᱹᱢᱤ, ᱠᱚᱢ ᱫᱟᱹᱢᱤ, ᱟᱨ ᱫᱟᱢ ᱠᱚᱦᱚᱸ ᱩᱫᱟᱞᱜᱩᱲᱤ ᱠᱷᱚᱱ ᱛᱷᱚᱲᱟ ᱜᱟᱱ ᱰᱤᱯᱷᱟᱨᱮᱱᱥ ᱜᱮᱭᱟ᱾ ᱱᱚᱰᱮ ᱢᱟᱱᱮ ᱛᱷᱚᱲᱟ ᱜᱟᱱ ᱨᱮᱦᱟᱭ ᱧᱟᱢᱚᱜᱼᱟ᱾ ᱯᱨᱟᱭ ᱟᱢ ᱫᱚ ᱵᱩᱡᱷᱟᱹᱣ ᱢᱮ 30% ᱢᱟᱱᱮ ᱠᱚᱢ ᱛᱮ ᱱᱚᱰᱮ ᱫᱚ ᱧᱟᱢᱚᱜᱼᱟ, ᱢᱟᱱᱮ ᱩᱫᱟᱞᱜᱩᱲᱤ ᱵᱟᱡᱟᱨ ᱠᱷᱚᱱ ᱥᱮ ᱩᱫᱟᱞᱜᱩᱲᱤ ᱴᱟᱣᱩᱱ ᱠᱷᱚᱱ ᱱᱚᱣᱟ ᱵᱟᱡᱟᱨ ᱨᱮ 30% ᱫᱚ ᱠᱚᱢ ᱛᱮᱢ ᱧᱟᱢᱟ᱾ ᱪᱮᱫᱟᱜ ᱡᱮ ᱱᱚᱰᱮ ᱞᱮ ᱠᱩᱞᱤ ᱵᱟᱲᱟᱭᱮᱫ ᱠᱚ ᱚᱱᱟ ᱫᱟᱢ ᱚᱱᱩᱢᱟᱱ ᱛᱮ᱾ ᱱᱚᱜᱼᱚᱭ ᱱᱚᱣᱟ ᱠᱚᱵᱚᱱ ᱧᱮᱞ ᱮᱫᱟ, ᱱᱚᱣᱟ ᱠᱚᱫᱚ ᱫᱚᱠᱟᱱ ᱠᱚᱨᱮ ᱠᱚ ᱵᱮᱵᱚᱦᱟᱨ ᱚᱱᱠᱟᱱᱟᱜ ᱡᱤᱱᱤᱥ ᱠᱟᱱᱟ, ᱥᱮ ᱚᱱᱠᱟᱱᱟᱜ ᱴᱮᱵᱩᱞ ᱠᱚ ᱠᱟᱱᱟ᱾ ᱟᱨ ᱱᱚᱜᱼᱚᱭ ᱪᱮᱭᱟᱨ ᱵᱚᱱ ᱧᱮᱞ ᱮᱫᱟ, ᱱᱚᱣᱟ ᱫᱚ ᱢᱟᱱᱮ ᱰᱟᱭᱱᱤᱝ ᱪᱮᱭᱟᱨ ᱠᱟᱱᱟ, ᱟᱨ ᱱᱚᱣᱟ ᱥᱮᱴ ᱜᱮ ᱛᱟᱦᱮᱱᱟ ᱠᱟᱴ ᱨᱮᱭᱟᱜ᱾ ᱟᱨ ᱱᱚᱜᱼᱚᱭ ᱱᱚᱛᱮ ᱵᱚᱱ ᱧᱮᱞ ᱫᱟᱲᱮᱭᱟᱜ ᱠᱟᱱᱟ ᱠᱟᱴ ᱨᱮᱭᱟᱜ ᱡᱤᱱᱤᱥ᱾ ᱟᱨ ᱱᱚᱣᱟ ᱠᱚ ᱫᱚᱠᱟᱱ ᱨᱮᱫᱚ ᱢᱟᱱᱮ ᱟᱞᱢᱟᱨᱤ ᱥᱮ ᱜᱚᱰᱨᱮᱡᱽ ᱠᱚᱦᱚᱸ ᱟᱢ ᱠᱟᱴ ᱨᱮᱭᱟᱜ ᱡᱟᱹᱨᱩᱲᱟᱢᱟ, ᱥᱮ ᱯᱞᱟᱭᱵᱳᱨᱰ ᱨᱮᱭᱟᱜ ᱡᱟᱹᱨᱩᱲᱟᱢᱟ, ᱥᱮ ᱴᱤᱱ ᱨᱮᱭᱟᱜ ᱡᱟᱹᱨᱩᱲᱟᱢᱟ, ᱚᱱᱟ ᱫᱚ ᱟᱢᱟᱜ ᱤᱪᱪᱷᱟ ᱠᱟᱱᱟ᱾ ᱟᱨ ᱱᱚᱜᱼᱚᱭ ᱯᱮ ᱧᱮᱞ ᱮᱫᱟ, ᱥᱳᱯᱷᱟ ᱦᱚᱸ ᱟᱹᱰᱤ ᱵᱮᱥ ᱜᱮ ᱧᱮᱞᱚᱜ ᱠᱟᱱᱟ, ᱟᱹᱰᱤ ᱢᱚᱡᱽ ᱢᱚᱡᱽ ᱜᱮ᱾ ᱟᱨ ᱟᱫᱚ ᱛᱤᱦᱤᱧ ᱫᱚ ᱟᱞᱮ ᱮᱠᱮᱱ ᱞᱮ ᱧᱮᱞ ᱮᱫᱟ ᱟᱨ ᱫᱟᱢ ᱠᱚᱞᱮ ᱚᱱᱩᱢᱟᱱ ᱠᱟᱜ ᱠᱟᱱᱟ᱾ ᱟᱫᱚ ᱢᱤᱫ ᱫᱤᱱ ᱦᱮᱡ ᱠᱟᱛᱮ ᱦᱟᱸᱜ ᱱᱚᱣᱟ ᱠᱚᱫᱚᱞᱮ ᱠᱤᱨᱤᱧ ᱤᱫᱤᱭᱟ᱾ ᱚᱱᱟ ᱟᱞᱱᱟ ᱛᱤᱱᱟᱹᱜ ᱞᱟᱹᱭ ᱠᱮᱫᱟ, ᱚᱱᱟ ᱟᱞᱱᱟ? 12,000 ᱮ ᱞᱟᱹᱭ ᱠᱮᱫ᱾ 12,000? ᱱᱚᱣᱟ ᱠᱚᱫᱚ 5,000᱾ 5,000᱾ ᱚᱱᱟ ᱰᱚᱵᱚᱞ ᱥᱤᱞᱯᱤᱝ᱾ ᱱᱚᱣᱟ ᱫᱚ ᱴᱷᱤᱠ ᱜᱮᱭᱟ ᱥᱮ? ᱚᱱᱟ ᱫᱚ 12,000 ᱠᱚ ᱢᱮᱱᱫᱟ ᱱᱚᱝᱠᱟᱱᱟᱜ ᱫᱚ᱾ ᱱᱚᱣᱟ ᱫᱚ ᱢᱚᱡᱽ ᱜᱮᱭᱟ᱾ ᱱᱚᱛᱮ ᱨᱮᱦᱚᱸ ᱵᱚᱠᱥ ᱢᱮᱱᱟᱜᱼᱟ᱾ ᱦᱮᱸ, ᱟᱞᱮ ᱞᱟᱹᱜᱤᱫ ᱫᱚ ᱤᱧ ᱦᱚᱸ ᱵᱟᱝ᱾ ᱟᱪᱪᱷᱟ, ᱠᱚ ᱛᱷᱚᱲᱟ ᱧᱚᱜ ᱟᱹᱛᱤᱧ ᱛᱟᱹᱠᱤᱱᱟ ᱟᱹᱰᱤ ᱧᱚᱜ ᱠᱚ ᱞᱟᱹᱭ᱾ ᱯᱷᱳᱴᱳ ᱨᱮᱢᱟ ᱢᱤᱫᱴᱮᱡ ᱜᱮ ᱨᱟᱠᱟᱵᱚᱜᱼᱟ ᱡᱮ᱾ ᱫᱟᱢ ᱧᱚᱜ? ᱯᱩᱱᱭᱟ ᱜᱟᱱ ᱦᱟᱸᱜ ᱜᱮ᱾ ᱛᱚᱵᱮ ᱱᱚᱰᱮ ᱟᱞᱮ ᱞᱮ ᱚᱱᱩᱢᱟᱱ ᱠᱮᱫᱟ, ᱩᱫᱟᱞᱜᱩᱲᱤ ᱴᱚᱝᱞᱟ ᱠᱚ ᱠᱷᱚᱱ ᱫᱚ ᱡᱚᱛᱷᱮᱥᱴᱚ ᱠᱚᱢ ᱛᱮ ᱱᱚᱰᱮ ᱧᱟᱢᱚᱜ ᱠᱟᱱᱟ ᱟᱨ ᱠᱚᱢ ᱫᱟᱢ ᱛᱮ ᱱᱚᱰᱮ ᱠᱚ ᱮᱢᱚᱜ ᱠᱟᱱᱟ᱾ ᱛᱚᱵᱮ ᱵᱚᱭᱦᱟ ᱠᱚ, ᱡᱟᱦᱟᱸᱭ ᱡᱩᱫᱤ ᱱᱚᱝᱠᱟᱱᱟᱜ ᱡᱤᱱᱤᱥ ᱠᱚᱯᱮ ᱠᱤᱨᱤᱧ ᱛᱟᱵᱚᱱ ᱠᱷᱟᱱ, ᱱᱚᱰᱮ ᱜᱮ ᱦᱤᱡᱩᱜ ᱯᱮ᱾ ᱱᱚᱰᱮ ᱫᱚ ᱛᱷᱚᱲᱟ ᱜᱟᱱ ᱠᱚᱢ ᱧᱚᱜ ᱛᱮ ᱧᱟᱢᱚᱜᱼᱟ᱾ ᱰᱷᱮᱨ ᱧᱚᱜ ᱡᱤᱱᱤᱥ ᱯᱮ ᱤᱫᱤᱭ ᱠᱷᱟᱱ, ᱱᱚᱰᱮ ᱠᱷᱚᱱ ᱯᱮ ᱤᱫᱤ ᱫᱟᱲᱮᱭᱟᱜᱼᱟ᱾